ᱛᱚ ᱡᱚᱦᱟᱨ ᱜᱟᱛᱮ ᱠᱚ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ ᱥᱟᱶᱛᱮ ᱥᱤᱵ ᱥᱚᱝᱠᱚᱨ, ᱤᱧ ᱜᱮ ᱥᱤᱵ ᱥᱚᱝᱠᱚᱨ ᱢᱩᱨᱢᱩ᱾ ᱟᱨ ᱡᱟᱦᱟᱸ ᱮᱛᱚᱦᱚᱵ ᱨᱮ ᱵᱷᱤᱰᱤᱭᱳ ᱠᱞᱤᱯ ᱯᱮ ᱧᱮᱞ ᱠᱮᱜᱼᱟ, ᱯᱟᱥᱮᱡ ᱯᱮ ᱵᱟᱰᱟᱭ ᱠᱮᱜᱼᱟ ᱡᱮ ᱵᱷᱤᱰᱤᱭᱳ ᱪᱮᱫ ᱴᱚᱯᱤᱠᱥ ᱨᱮ ᱵᱮᱱᱟᱜ ᱠᱟᱱᱟ᱾ ᱛᱚ ᱡᱟᱦᱟᱸ ᱟᱵᱚ ᱵᱷᱟᱨᱚᱛ ᱫᱤᱥᱚᱢ ᱨᱤᱱᱤᱡ ᱡᱟᱱᱮ ᱢᱟᱱᱮ ᱥᱤᱝᱜᱟᱨ ᱡᱟᱦᱟᱸ ᱫᱚᱠᱚ ᱢᱮᱛᱟᱭ ᱠᱟᱱᱟ ᱱᱤᱨᱢᱟᱞᱟ ᱥᱤᱛᱟᱨᱟᱢᱚᱱ ᱫᱚ ᱵᱟᱹᱧ ᱢᱮᱱᱮᱫᱼᱟ, ᱵᱤᱛ ᱢᱚᱱᱛᱨᱤ ᱫᱚ ᱵᱟᱝ, ᱱᱤᱨᱢᱟᱞᱟ ᱥᱚᱨᱮᱱ᱾ ᱛᱚ ᱱᱤᱨᱢᱟᱞᱟ ᱥᱚᱨᱮᱱ ᱦᱚᱸ ᱵᱟᱝᱟ, ᱱᱤᱨᱢᱟᱭᱟ ᱥᱚᱨᱮᱱ ᱠᱟᱱᱟᱭ ᱱᱩᱭ ᱫᱚ, ᱱᱤᱨᱢᱟᱭᱟ ᱠᱚᱨᱮᱱ᱾ ᱚᱠᱚᱭ ᱠᱚᱨᱮᱱ? ᱱᱤᱨᱢᱟᱭᱟ ᱠᱚᱨᱮᱱ᱾ ᱪᱮᱫᱟᱜ ᱥᱮ ᱟᱡ ᱨᱮᱱ ᱡᱟᱶᱟᱭ ᱛᱟᱦᱮᱱ ᱛᱩᱞᱩᱡ ᱟᱨ ᱥᱟᱶᱛᱮ ᱟᱡ ᱨᱮᱱ ᱜᱤᱫᱽᱨᱟᱹ ᱛᱟᱦᱮᱱ ᱛᱩᱞᱩᱡ ᱩᱱᱤ ᱛᱤᱦᱤᱧ ᱡᱟᱶᱟᱭ ᱠᱷᱚᱱᱟᱜ ᱮ ᱵᱟᱹᱜᱤᱭᱮᱱᱟ᱾ ᱟᱨ ᱩᱱᱤᱭᱟᱜ ᱥᱟᱠᱟᱢ ᱮᱲᱮᱡ, ᱯᱩᱨᱟᱹ ᱥᱟᱠᱟᱢ ᱚᱲᱮᱡ ᱡᱟᱦᱟᱸ ᱦᱩᱭᱱᱟ, ᱚᱱᱟ ᱯᱩᱨᱟᱹ ᱵᱷᱤᱰᱤᱭᱳ ᱟᱯᱮ ᱱᱚᱣᱟ ᱵᱷᱤᱰᱤᱭᱳ ᱠᱮ ᱢᱟᱫᱽᱫᱷᱚᱢ ᱛᱮᱧ ᱩᱫᱩᱜ ᱟᱵᱚᱱ ᱛᱟᱵᱚᱱᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱢᱤᱫ ᱵᱟᱨ ᱠᱟᱛᱷᱟᱧ ᱢᱮᱱ ᱛᱟᱵᱚᱱᱟ᱾ ᱡᱟᱦᱟᱸ ᱫᱚ ᱟᱵᱚ ᱱᱩᱠᱩ ᱥᱤᱝᱜᱟᱨ ᱡᱟᱦᱟᱸ ᱛᱤᱱᱟᱹᱜ ᱦᱮᱱᱟᱜ ᱠᱚ ᱛᱟᱵᱚᱱᱟ, ᱥᱟᱱᱟᱢ ᱥᱤᱝᱜᱟᱨ ᱜᱮ ᱱᱟᱯᱟᱭ ᱜᱮᱭᱟ ᱠᱚ᱾ ᱥᱚᱵ ᱜᱤᱧ ᱢᱮᱛᱟ ᱠᱚᱣᱟ, ᱡᱚᱵ ᱛᱚᱠ ᱛᱤᱱ ᱦᱟᱹᱵᱤᱡ ᱩᱱᱤᱭᱟᱜ ᱵᱟᱹᱲᱤᱡ ᱵᱮᱣᱦᱟᱨ, ᱵᱟᱹᱲᱤᱡ ᱟᱪᱨᱚᱱ ᱵᱟᱝᱵᱚᱱ ᱧᱮᱞᱮᱜᱼᱟ, ᱩᱱ ᱦᱟᱹᱵᱤᱡ ᱱᱟᱯᱟᱭ ᱜᱮᱭᱟ᱾ ᱟᱨ ᱵᱚ ᱩᱱᱠᱩ ᱵᱚᱱ ᱯᱷᱚᱞᱳ ᱠᱚ ᱛᱟᱦᱮᱱ ᱜᱮᱭᱟ᱾ ᱢᱮᱱᱠᱷᱟᱱ ᱤᱧᱤᱧ ᱢᱮᱱᱟ, ᱡᱟᱦᱟᱸ ᱡᱮ ᱟᱢ ᱫᱚ ᱥᱚᱢᱟᱡᱽ ᱨᱮᱱ ᱟᱹᱜᱩᱣᱟᱹᱢ ᱵᱮᱱᱟᱣ ᱟᱠᱟᱱᱟ, ᱡᱟᱦᱟᱸ ᱥᱤᱝᱜᱟᱨ ᱠᱟᱱᱟᱢ, ᱟᱢ ᱫᱤᱥᱚᱢ ᱦᱚᱲ ᱠᱚ ᱯᱷᱚᱞᱳᱭᱮᱫ ᱢᱮᱭᱟ, ᱟᱢᱟᱜ ᱥᱟᱶᱛᱮ ᱡᱟᱦᱟᱸᱢ ᱪᱟᱞᱟᱜ ᱠᱟᱱᱟ, ᱚᱸᱰᱮ ᱟᱢ ᱥᱟᱶᱛᱮ ᱥᱮᱞᱯᱷᱤ, ᱦᱮᱸ, ᱟᱨᱦᱚᱸ ᱱᱚᱝᱠᱟᱱ ᱟᱹᱰᱤ ᱟᱭᱢᱟ ᱟᱢᱟᱜ ᱢᱟᱱ ᱥᱚᱱᱢᱟᱱ ᱠᱚ ᱮᱢᱟᱢᱟ᱾ ᱢᱮᱱᱠᱷᱟᱱ ᱟᱢ ᱜᱮ ᱡᱩᱫᱤ ᱟᱜᱟᱨ ᱱᱚᱝᱠᱟᱢ ᱛᱩᱫᱩᱜᱼᱟ, ᱮᱱᱠᱷᱟᱱ ᱟᱢ ᱫᱚ ᱛᱷᱚᱲᱟ ᱠᱚ ᱨᱚᱲ ᱢᱮ ᱜᱮᱭᱟ᱾ ᱛᱚ ᱡᱟᱦᱟᱸ ᱫᱚ ᱱᱩᱭ ᱠᱟᱱᱟᱭ ᱱᱤᱨᱢᱟᱞᱟ, ᱱᱤᱨᱢᱟᱞᱟ ᱫᱚ ᱵᱟᱹᱧ ᱢᱮᱱᱟ, ᱱᱤᱨᱢᱟᱭᱟ ᱠᱚᱨᱮᱱ ᱠᱟᱱᱟᱭ, ᱱᱤᱨᱢᱟᱭᱟ ᱥᱚᱨᱮᱱ ᱦᱚᱸ ᱵᱟᱹᱧ ᱢᱮᱱᱟ, ᱱᱤᱨᱢᱟᱭᱟ ᱠᱚᱨᱮᱱ᱾ ᱪᱮᱫᱟᱜ ᱥᱮ ᱟᱡ ᱨᱮᱱ ᱜᱤᱫᱽᱨᱟᱹ ᱛᱟᱦᱮᱱ ᱛᱩᱞᱩᱡ ᱟᱡ ᱩᱱᱤ ᱛᱤᱦᱤᱧ ᱱᱩᱱᱟᱹᱜ ᱠᱚᱢ ᱩᱢᱮᱨ ᱨᱮ ᱩᱱᱤ ᱪᱷᱟᱹᱰᱣᱤᱜ ᱠᱟᱱᱟ, ᱱᱩᱱᱟᱹᱜ ᱠᱚᱢ ᱩᱢᱮᱨ ᱨᱮ ᱪᱷᱟᱹᱰᱣᱤᱜ ᱠᱟᱱᱟ᱾ ᱟᱨ ᱩᱱᱤ ᱥᱟᱶᱛᱮ ᱡᱟᱦᱟᱸ ᱵᱟᱝ ᱫᱚ ᱜᱤᱫᱽᱨᱟᱹ ᱞᱟᱹᱜᱤᱫ ᱢᱟᱭᱟ, ᱵᱟᱝ ᱫᱚ ᱟᱡ ᱢᱤᱫᱴᱮᱱ ᱡᱟᱦᱟᱸᱭ ᱦᱮᱱᱟᱭ ᱛᱟᱭᱟ ᱡᱟᱶᱟᱭ ᱟᱡ ᱨᱮᱱ, ᱩᱱᱤ ᱞᱟᱹᱜᱤᱫ ᱛᱮ ᱢᱟᱭᱟ᱾ ᱟᱨᱦᱚᱸ ᱜᱟᱛᱮ ᱠᱚ, ᱢᱟᱨᱟᱝ ᱱᱚᱣᱟ ᱢᱤᱫᱴᱮᱱ ᱢᱟᱨᱟᱝ ᱴᱚᱯᱤᱠ ᱠᱟᱱᱟ, ᱡᱟᱦᱟᱸ ᱫᱚ ᱚᱱᱟ ᱵᱤᱪᱟᱹᱨ ᱨᱮ, ᱡᱟᱦᱟᱸ ᱫᱚ ᱫᱚᱨᱵᱟᱨ ᱨᱮ ᱡᱟᱦᱟᱸ ᱠᱚ ᱫᱩᱲᱩᱵ ᱟᱠᱟᱱ ᱛᱟᱦᱮᱱᱟ, ᱚᱱᱟ ᱫᱩᱲᱩᱵ ᱨᱮ ᱩᱱᱠᱩ ᱚᱸᱰᱮ ᱡᱚᱠᱷᱚᱱ ᱩᱱᱤ ᱥᱟᱠᱟᱢ, ᱟᱭᱟᱜ ᱛᱤ ᱨᱮᱭᱟᱜ ᱢᱮᱲᱦᱮᱫ ᱥᱟᱠᱚᱢ ᱛᱩᱫ ᱠᱟᱛᱮ ᱡᱟᱶᱟᱭ ᱟᱡ ᱮ ᱥᱚᱯᱟᱣᱟᱭ ᱠᱟᱱᱟ᱾ ᱟᱨ ᱚᱸᱰᱮᱭ ᱢᱮᱱᱟ, "ᱡᱟᱦᱟᱸᱭ ᱠᱚ ᱵᱷᱤᱰᱤᱭᱳ ᱱᱚᱰᱮ ᱯᱮ ᱦᱟᱛᱟᱣ ᱠᱟᱜᱼᱟ, ᱟᱯᱮ ᱱᱚᱣᱟ ᱵᱷᱤᱰᱤᱭᱳ ᱰᱤᱞᱤᱴ ᱠᱟᱜ ᱯᱮ, ᱭᱟᱱᱤ ᱵᱷᱤᱰᱤᱭᱳ ᱟᱞᱚᱯᱮ ᱟᱯᱞᱳᱰᱟ", ᱱᱚᱝᱠᱟ ᱫᱷᱟᱢᱠᱤ ᱦᱚᱸᱭ ᱮᱢᱟ ᱠᱚ ᱠᱟᱱᱟ᱾ ᱟᱯᱮ ᱱᱚᱰᱮ ᱵᱷᱤᱰᱤᱭᱳ ᱠᱮ ᱢᱟᱫᱽᱫᱷᱚᱢ ᱛᱮ ᱟᱯᱮ ᱱᱚᱰᱮ ᱯᱮ ᱧᱮᱞ ᱫᱟᱲᱮᱭᱟᱭᱟ ᱱᱩᱭ ᱪᱮᱫ ᱠᱟᱛᱷᱟᱭ ᱨᱚᱨᱚᱲ ᱠᱟᱱᱟ᱾ ᱛᱚ ᱜᱟᱛᱮ ᱠᱚ, ᱡᱟᱦᱟᱸ ᱟᱵᱚ ᱵᱚᱱ ᱢᱚᱱᱮ ᱠᱚ ᱛᱟᱦᱮᱱᱟ ᱱᱩᱭ ᱫᱚ ᱟᱹᱰᱤ ᱢᱟᱨᱟᱝ ᱥᱤᱝᱜᱟᱨ ᱠᱟᱱᱟᱭ, ᱟᱢ ᱫᱚ ᱟᱢᱟᱜ ᱥᱤᱵᱤᱞ ᱥᱤᱵᱤᱞ ᱥᱮᱨᱮᱧ ᱛᱟᱢ, ᱥᱤᱵᱤᱞ ᱥᱤᱵᱤᱞ ᱨᱚᱲ ᱞᱟᱸᱫᱟ ᱛᱟᱢ, ᱱᱚᱣᱟ ᱫᱚᱢ ᱢᱮᱱᱟ ᱟᱯᱞᱳᱰ ᱛᱤᱧ ᱯᱮ, ᱟᱨ ᱛᱤᱦᱤᱧ ᱡᱟᱦᱟᱸ ᱟᱢ ᱥᱟᱞᱟᱜ ᱛᱮ ᱵᱟᱹᱲᱤᱡ ᱦᱩᱭᱩᱜ ᱠᱟᱱᱟ, ᱵᱟᱹᱲᱤᱡ ᱫᱚ ᱟᱢ ᱥᱟᱶᱛᱮ ᱫᱚ ᱵᱟᱝ ᱦᱩᱭᱩᱜ ᱠᱟᱱᱟ, ᱟᱢ ᱡᱟᱦᱟᱸ ᱛᱤᱦᱤᱧ ᱫᱤᱥᱚᱢ ᱦᱚᱲ ᱥᱟᱞᱟᱜ ᱥᱮ ᱟᱢ ᱡᱟᱶᱟᱭ ᱥᱟᱞᱟᱜ ᱡᱟᱦᱟᱸ ᱵᱟᱹᱲᱤᱡ ᱮᱢ ᱠᱟᱹᱢᱤᱭᱮᱫ ᱠᱟᱱᱟ, ᱚᱱᱟ ᱫᱚ ᱢᱮᱱᱮᱜᱼᱟ ᱟᱞᱚᱯᱮ ᱟᱯᱞᱳᱰ ᱛᱤᱧᱟᱹ, ᱵᱷᱤᱰᱤᱭᱳ ᱰᱤᱞᱤᱴ ᱠᱟᱜ ᱯᱮ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱟᱢ ᱞᱟᱹᱜᱤᱫ ᱛᱮ ᱵᱷᱤᱰᱤᱭᱳ ᱡᱟᱹᱨᱩᱲ ᱠᱚ ᱵᱮᱱᱟᱣᱟ, ᱤᱧ ᱢᱟᱧ ᱵᱮᱱᱟᱣ ᱜᱮ, ᱥᱟᱶᱛᱮ ᱟᱯᱮ ᱟᱨᱦᱚᱸ ᱫᱤᱥᱚᱢ ᱦᱚᱲ ᱠᱚ ᱵᱮᱱᱟᱣᱟ᱾ ᱟᱨ ᱟᱢᱟᱜ ᱟᱪᱨᱚᱱ ᱡᱟᱦᱟᱸ, ᱟᱢᱟᱜ ᱵᱤᱪᱟᱹᱨ, ᱟᱢᱟᱜ ᱡᱟᱦᱟᱸ ᱨᱮ ᱢᱚᱱᱮ ᱨᱮ ᱡᱟᱦᱟᱸ ᱠᱚ ᱢᱮᱱᱟ, ᱟᱢᱟᱜ ᱵᱟᱹᱲᱤᱡ ᱚᱨᱥᱚᱝ ᱡᱟᱦᱟᱸ ᱛᱟᱦᱮᱸ ᱠᱟᱱ ᱛᱟᱢᱟ, ᱚᱱᱟ ᱛᱤᱦᱤᱧ ᱟᱢ ᱛᱮ ᱟᱢᱮᱢ ᱯᱷᱚᱴᱮᱞ ᱩᱰᱩᱠ ᱠᱮᱜᱼᱟ᱾ ᱛᱚ ᱡᱟᱦᱟᱸᱭ ᱱᱩᱭ ᱱᱤᱨᱢᱟᱭᱟ ᱠᱚᱨᱮᱱ, ᱤᱧ ᱢᱮᱱᱟ ᱱᱤᱨᱢᱟᱭᱟ ᱠᱚᱨᱮᱱ, ᱱᱩᱭ ᱫᱚ ᱟᱹᱰᱤ ᱜᱮ ᱱᱤᱨᱢᱟᱭᱟ ᱜᱮᱭᱟ, ᱪᱮᱫᱟᱜ ᱥᱮ ᱟᱡ ᱨᱮᱱ ᱜᱤᱫᱽᱨᱟᱹ ᱛᱟᱦᱮᱱ ᱛᱩᱞᱩᱡ ᱡᱟᱶᱟᱭ ᱚᱲᱟᱜ ᱠᱷᱚᱱᱮ ᱮᱢ ᱩᱰᱩᱠ ᱮᱱᱟ, ᱟᱡ ᱛᱮ ᱟᱭᱟᱜ ᱛᱤ ᱨᱮᱭᱟᱜ ᱥᱟᱠᱚᱢ ᱛᱩᱫ ᱠᱟᱛᱮ ᱟᱡ ᱡᱟᱶᱟᱭ ᱥᱚᱯᱟᱣ ᱫᱮᱭᱟ ᱟᱨ ᱢᱮᱛᱟ ᱠᱚ ᱠᱟᱱᱟ, "ᱵᱷᱤᱰᱤᱭᱳ ᱱᱚᱰᱮ ᱯᱮ ᱡᱟᱦᱟᱸᱭ ᱯᱮ ᱵᱮᱱᱟᱣ ᱠᱟᱜᱼᱟ, ᱟᱯᱮ ᱱᱚᱣᱟ ᱰᱤᱞᱤᱴ ᱠᱟᱜ ᱯᱮ᱾" ᱛᱚ ᱛᱤᱥ ᱦᱚᱸ ᱵᱟᱝ ᱠᱚ ᱰᱤᱞᱤᱴᱟ᱾ ᱟᱨ ᱟᱢᱟᱜ ᱡᱟᱦᱟᱸ ᱵᱟᱹᱲᱤᱡ ᱟᱪᱨᱚᱱ ᱢᱮᱱᱟᱜ ᱛᱟᱢᱟ, ᱟᱢᱟᱜ ᱵᱮᱣᱦᱟᱨ ᱡᱟᱦᱟᱸ ᱢᱮᱱᱟᱜ ᱛᱟᱢᱟ, ᱚᱱᱟ ᱦᱚᱲ ᱠᱚ ᱵᱟᱰᱟᱭᱟ᱾ ᱛᱚ ᱡᱟᱶᱟᱭ ᱛᱟᱦᱮᱱ ᱛᱮ ᱡᱩᱫᱤ ᱟᱨ ᱛᱤᱦᱤᱧ ᱵᱚᱱ ᱵᱟᱲᱟᱭ ᱜᱮᱭᱟ, ᱡᱟᱦᱟᱸᱭ ᱠᱩᱲᱤ ᱜᱤᱫᱽᱨᱟᱹ ᱟᱭᱟᱜ ᱢᱤᱫ ᱯᱩᱭᱞᱩ ᱡᱟᱦᱟᱸ ᱨᱮ ᱡᱟᱶᱟᱭ ᱚᱲᱟᱜ ᱠᱟᱱ ᱛᱟᱭᱟ, ᱚᱸᱰᱮ ᱡᱩᱫᱤ ᱵᱟᱭ ᱴᱷᱟᱶ ᱞᱮᱱᱟ, ᱩᱱᱤ ᱫᱚ ᱚᱠᱟ ᱨᱮᱦᱚᱸ ᱵᱟᱭ ᱴᱷᱟᱶᱚᱜᱼᱟ ᱟᱨ ᱚᱠᱟ ᱨᱮᱱ ᱜᱮ ᱵᱟᱭ ᱦᱩᱭᱩᱜᱼᱟ᱾ ᱪᱮᱫᱟᱜ ᱥᱮ ᱡᱚᱵᱠᱤ ᱟᱢ ᱱᱚᱣᱟ ᱵᱟᱯᱞᱟ ᱡᱚᱠᱷᱚᱱ ᱟᱢᱟᱜ ᱦᱩᱭᱩᱜᱼᱟ, ᱥᱟᱨ ᱥᱟᱹᱜᱩᱱ ᱠᱟᱛᱮ ᱵᱟᱯᱞᱟ ᱦᱩᱭᱩᱜ, ᱛᱤᱱᱟᱹᱜ ᱟᱢᱨᱮᱱ ᱵᱚᱸᱜᱟ ᱵᱩᱨᱩ ᱦᱮᱱᱟᱜ ᱠᱚᱣᱟ, ᱩᱱᱠᱩ ᱠᱚ ᱟᱢ ᱠᱚ ᱛᱷᱩᱢ ᱫᱟᱲᱮ ᱠᱚ ᱮᱢᱟᱢᱟ ᱟᱨ ᱩᱱᱠᱩ ᱟᱢ ᱠᱚ ᱟᱯᱱᱟᱨ ᱢᱮᱭᱟ᱾ ᱛᱚ ᱫᱚᱥᱟᱨ ᱛᱮ ᱡᱟᱦᱟᱸ ᱨᱮ ᱵᱟᱯᱞᱟ ᱟᱢᱟᱜ ᱦᱩᱭᱩᱜ ᱛᱟᱢᱟ, ᱚᱸᱰᱮᱱ ᱠᱚ ᱵᱚᱸᱜᱟ ᱵᱩᱨᱩ ᱟᱛᱮ ᱫᱚ ᱟᱢᱟᱜ ᱵᱟᱯᱞᱟ ᱵᱟᱝ ᱦᱩᱭᱩᱜᱼᱟ᱾ ᱟᱨ ᱚᱱᱟ ᱫᱚ ᱟᱢ ᱧᱤᱨ ᱧᱟᱯᱟᱢ, ᱠᱚᱸᱰᱮᱞ ᱧᱟᱯᱟᱢ ᱵᱟᱯᱞᱟ ᱜᱮ ᱦᱩᱭᱩᱜ ᱛᱟᱢᱟ᱾ ᱛᱚ ᱚᱱᱟ ᱨᱮᱫᱚ ᱟᱢ ᱥᱟᱨ ᱥᱟᱹᱜᱩᱱ ᱵᱟᱢ ᱧᱟᱢᱟ ᱟᱨ ᱟᱢᱟᱜ ᱵᱮᱥ ᱢᱟᱱ ᱥᱚᱢᱢᱟᱱ ᱦᱚᱸ ᱵᱟᱢ ᱧᱟᱢᱟ᱾ ᱛᱚ ᱡᱟᱹᱥᱛᱤ ᱫᱚ ᱵᱟᱹᱧ ᱢᱮᱱ ᱛᱟᱵᱚᱱᱟ, ᱵᱷᱤᱰᱤᱭᱳ ᱢᱟᱨᱟᱝᱚᱜ ᱠᱟᱱᱟ, ᱛᱚ ᱟᱯᱮ ᱱᱚᱣᱟ ᱯᱩᱨᱟᱹ ᱵᱷᱤᱰᱤᱭᱳ ᱠᱞᱤᱯ ᱧᱮᱞ ᱛᱟᱵᱚᱱ ᱯᱮ ᱟᱨ ᱟᱯᱮ ᱠᱚᱢᱮᱱᱴ ᱠᱮ ᱢᱟᱫᱷᱭᱚᱢ ᱛᱮ ᱞᱟᱹᱭ ᱛᱟᱵᱚᱱ ᱯᱮ, ᱱᱩᱭ ᱫᱚ ᱱᱤᱨᱢᱟᱭᱟ ᱠᱟᱱᱟᱭ ᱥᱮ ᱱᱤᱨᱢᱟᱞᱟ ᱠᱟᱱᱟᱭ, ᱠᱚᱨᱮᱱ ᱠᱟᱱᱟᱭ ᱥᱮ ᱥᱚᱨᱮᱱ ᱠᱟᱱᱟ, ᱱᱚᱣᱟ ᱫᱚ ᱟᱯᱮ ᱜᱮᱯᱮ ᱞᱟᱹᱭ ᱛᱟᱵᱚᱱᱟ᱾ ᱠᱚᱢᱮᱱᱴ ᱢᱟᱫᱷᱭᱚᱢ ᱛᱮ ᱡᱟᱹᱨᱩᱲ ᱯᱮ ᱵᱟᱰᱟᱭ ᱦᱚᱪᱚᱭᱤᱧᱟᱹ᱾ ᱟᱨ ᱟᱯᱮ ᱯᱮ ᱧᱮᱞ ᱠᱟᱱᱟ ᱥᱟᱱᱟᱢ ᱥᱟᱸᱫᱮᱥ, ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱛᱚ ᱢᱟ ᱮᱱᱠᱷᱟᱱ ᱡᱚᱦᱟᱨ᱾ ᱵᱷᱤᱰᱤᱭᱳ ᱵᱮᱱᱟᱣ ᱨᱮᱱᱟᱜ ᱫᱚ ᱪᱮᱫ ᱚᱥᱩᱵᱤᱫᱷᱟ ᱪᱮᱫ? ᱞᱟᱹᱭ ᱵᱤᱱ᱾ ᱚᱥᱩᱵᱤᱫᱷᱟ ᱪᱮᱫ? ᱵᱷᱤᱰᱤᱭᱳ ᱵᱮᱱᱟᱣ ᱨᱮᱱᱟᱜ ᱚᱥᱩᱵᱤᱫᱷᱟ ᱫᱚ ᱪᱮᱫ? ᱫᱩᱲᱩᱵ ᱢᱮ ᱛᱟᱵᱚ᱾ ᱵᱟᱱᱟᱨ ᱢᱟᱹᱡᱷᱤ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱮᱭᱟ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱱᱚᱝᱠᱟ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱮᱭᱟ᱾ ᱤᱱᱟᱹᱜᱮ ᱠᱟᱛᱷᱟ ᱛᱟᱦᱮᱸ ᱠᱟᱱᱟ᱾ ᱟᱞᱚᱢ ᱥᱚᱨᱚᱢᱚᱜᱼᱟ᱾ ᱵᱷᱤᱰᱤᱭᱳ ᱵᱮᱱᱟᱣ ᱨᱮᱱᱟᱜ ᱫᱚ ᱪᱮᱫ ᱚᱥᱩᱵᱤᱫᱷᱟ ᱪᱮᱫ? ᱞᱟᱹᱭ ᱵᱤᱱ᱾ ᱵᱟᱝᱟ, ᱚᱥᱩᱵᱤᱫᱷᱟ ᱪᱮᱫ? ᱵᱷᱤᱰᱤᱭᱳ ᱵᱮᱱᱟᱣ ᱨᱮᱱᱟᱜ ᱚᱥᱩᱵᱤᱫᱷᱟ ᱫᱚ ᱪᱮᱫ? ᱵᱟᱝᱟ, ᱵᱷᱤᱰᱤᱭᱳ ᱵᱮᱱᱟᱣ ᱨᱮᱱᱟᱜ ᱚᱥᱩᱵᱤᱫᱷᱟ ᱫᱚ ᱪᱮᱫ? ᱞᱟᱹᱭ ᱵᱤᱱ᱾